ᱚᱞ ᱪᱤᱠᱤ ᱪᱮᱫ ᱠᱟᱱᱟ? ᱚᱞ ᱪᱤᱠᱤ? ᱦᱮᱸ᱾ ᱚᱞ ᱪᱤᱠᱤ ᱵᱟᱠᱷᱟᱡ ᱪᱮᱫ ᱮᱢ ᱱᱤᱛᱚᱢ ᱠᱷᱚᱡ? ᱢᱟᱱᱮ ᱚᱞ ᱪᱤᱠᱤ ᱪᱮᱫ ᱠᱟᱱᱟ ᱵᱟᱰᱟᱭ ᱜᱮᱭᱟᱢ? ᱚᱱᱟ ᱵᱟᱹᱧ ᱵᱟᱲᱟᱭᱟ ᱤᱧ᱾ ᱵᱟᱝ, ABCD ᱫᱚ ᱪᱮᱫ ᱠᱟᱱᱟ? ᱦᱮᱸ, ᱚᱱᱟ ᱤᱝᱞᱤᱥ ᱵᱷᱟᱥᱟ᱾ ᱟᱫᱚ ᱚ, ᱟ, ᱠᱚ, ᱠᱷᱚ, ᱱᱚᱣᱟ ᱠᱚᱫᱚ ᱪᱮᱫ ᱠᱟᱱᱟ? ᱱᱚᱣᱟ ᱫᱚ ᱦᱩᱭᱩᱜ ᱠᱟᱱᱟ ᱪᱮᱫ, ᱚᱱᱟ ᱜᱤᱫᱽᱨᱟᱹ᱾ ᱯᱚᱱᱰᱤᱛ ᱨᱚᱜᱷᱩᱱᱟᱛᱷ ᱢᱩᱨᱢᱩᱢ ᱵᱟᱰᱟᱭ ᱜᱮᱭᱟ? ᱦᱮᱸ? ᱯᱚᱱᱰᱤᱛ ᱨᱚᱜᱷᱩᱱᱟᱛᱷ ᱢᱩᱨᱢᱩ᱾ ᱥᱟᱱᱛᱟᱞᱤ ᱥᱠᱨᱤᱯᱴ᱾ ᱚ, ᱚᱛ, ᱚ, ᱚᱝ, ᱚᱞ᱾ ᱜᱚᱢᱠᱮ ᱠᱚ, ᱤᱧ ᱡᱟᱦᱟᱸᱧ ᱦᱮᱡ ᱟᱠᱟᱱᱟ ᱱᱚᱰᱮ, ᱱᱟᱥᱮᱭᱟᱜ ᱵᱚᱱ ᱠᱩᱞᱤ ᱠᱚᱣᱟ, ᱡᱟᱦᱟᱸᱭ ᱜᱮᱵᱚᱱ ᱧᱟᱢᱮ, ᱩᱱᱤ ᱜᱮ ᱦᱟᱸᱜ ᱵᱚ ᱠᱩᱞᱤᱭᱮᱭᱟ ᱡᱮ ᱚᱞ ᱪᱤᱠᱤ ᱵᱟᱰᱟᱭᱟ ᱥᱮ ᱵᱟᱭ ᱵᱟᱰᱟᱭᱟ᱾ ᱟᱨ ᱡᱟᱦᱟᱸ ᱫᱚ KBC ᱨᱮ ᱚᱢᱤᱛᱟᱵᱷ ᱵᱚᱪᱪᱚᱱ ᱡᱟᱦᱟᱸ ᱚᱞ ᱪᱤᱠᱤ ᱥᱠᱨᱤᱯᱴ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱵᱮᱱᱟᱣ ᱟᱠᱟᱫ, ᱚᱠᱟ ᱵᱷᱟᱥᱟ ᱛᱮ, ᱚᱱᱟ ᱠᱚᱵᱚᱱ ᱠᱩᱞᱤ ᱠᱚᱣᱟ ᱛᱮᱦᱮᱧ ᱱᱚᱣᱟ ᱵᱷᱤᱰᱤᱭᱳ ᱨᱮ᱾ ᱮᱱᱠᱷᱟᱱ ᱢᱩᱪᱟᱹᱫ ᱫᱷᱟᱹᱨᱤᱡ ᱧᱮᱞ ᱯᱮ ᱚᱠᱟ ᱞᱮᱠᱟ ᱦᱩᱭᱩᱜᱼᱟ᱾ ᱫᱚ ᱫᱟ ᱥᱠᱚᱞᱟᱨ ᱨᱮ ᱢᱤᱫᱴᱮᱱ ᱯᱟᱵᱽᱞᱤᱠ ᱥᱠᱩᱞ ᱨᱮ ᱠᱟᱹᱢᱤ ᱠᱟᱱ ᱛᱟᱦᱮᱱᱟ᱾ ᱟᱫᱚ ᱚᱞ ᱪᱤᱠᱤ ᱵᱮᱯᱟᱨ ᱛᱮ ᱠᱟᱹᱢᱤ ᱠᱟᱱ ᱛᱟᱦᱮᱸᱜᱼᱟ᱾ ᱟᱫᱚ ᱚᱞ ᱪᱤᱠᱤ ᱵᱮᱯᱟᱨ ᱛᱮ ᱟᱢ ᱪᱮᱫ ᱮᱢ ᱞᱟᱹᱭ ᱫᱟᱲᱮᱭᱟᱜᱼᱟ, ᱢᱟᱥᱮ ᱞᱟᱹᱭ ᱢᱮ? ᱚᱞ ᱪᱤᱠᱤ ᱪᱮᱫ ᱠᱟᱱᱟ? ᱚᱞ ᱪᱤᱠᱤ? ᱦᱮᱸ᱾ ᱚᱞ ᱪᱤᱠᱤ ᱵᱟᱠᱷᱟᱡ ᱪᱮᱫ ᱮᱢ ᱱᱤᱛᱚᱢ ᱠᱷᱚᱡ? ᱢᱟᱱᱮ ᱚᱞ ᱪᱤᱠᱤ ᱪᱮᱫ ᱠᱟᱱᱟ ᱵᱟᱰᱟᱭ ᱜᱮᱭᱟᱢ? ᱚᱱᱟ ᱵᱟᱹᱧ ᱵᱟᱲᱟᱭᱟ ᱤᱧ᱾ ᱚᱞ ᱪᱤᱠᱤ ᱪᱮᱫ ᱠᱟᱱᱟ ᱵᱟᱢ ᱵᱟᱲᱟᱭᱟ? ᱦᱳᱭ᱾ ABCD ᱪᱮᱫ ᱠᱟᱱᱟ? ABCD, ᱦᱮᱸ᱾ ABCD ᱫᱚ ᱪᱮᱫ ᱢᱟᱱᱮ ᱠᱟᱱᱟ? ᱚᱱᱟ ᱪᱮᱫ ᱞᱮᱠᱟ ᱠᱚ ᱢᱮᱱᱟ, ᱪᱷᱳᱴᱳ ᱫᱮᱠᱷᱮ ᱚᱯᱚᱥᱚᱱᱫᱚ ᱠᱚᱨᱚ ᱱᱟ, ᱵᱮᱥᱤ ᱫᱮᱠᱷᱮ ᱵᱚᱲᱚ ᱫᱮᱠᱷᱮ ᱵᱷᱚᱭ ᱠᱚᱨᱚ ᱱᱟ᱾ ᱵᱟᱝ, ABCD ᱫᱚ ᱪᱮᱫ ᱠᱟᱱᱟ? ᱦᱮᱸ, ᱚᱱᱟ ᱤᱝᱞᱤᱥ ᱵᱷᱟᱥᱟ᱾ ᱟᱫᱚ ᱚ, ᱟ, ᱠᱚ, ᱠᱷᱚ, ᱱᱚᱣᱟ ᱠᱚᱫᱚ ᱪᱮᱫ ᱠᱟᱱᱟ? ᱱᱚᱣᱟ ᱫᱚ ᱦᱩᱭᱩᱜ ᱠᱟᱱᱟ ᱪᱮᱫ, ᱚᱱᱟ ᱜᱤᱫᱽᱨᱟᱹ ᱠᱚ ᱯᱟᱲᱦᱟᱣ ᱠᱚᱣᱟ, ᱠᱚ, ᱚ, ᱚᱱᱟ ᱵᱚᱱ ᱪᱮᱫ ᱟᱠᱚᱣᱟ᱾ ᱦᱮᱸ᱾ ᱚᱱᱟ ᱠᱚ ᱪᱮᱫ ᱠᱟᱛᱮ ᱛᱟᱦᱞᱮ ᱩᱱᱠᱩ ᱜᱤᱫᱽᱨᱟᱹ᱾ ᱚᱞ ᱪᱤᱠᱤ ᱪᱮᱫ ᱠᱟᱱᱟ ᱵᱟᱢ ᱵᱟᱲᱟᱭᱟ? ᱚᱞ ᱪᱤᱠᱤ ᱫᱚ ᱚᱱᱟ ᱤᱝᱞᱤᱥ ᱵᱷᱟᱥᱟ᱾ ᱚᱞ ᱪᱤᱠᱤ ᱫᱚ ᱤᱝᱞᱤᱥ ᱵᱷᱟᱥᱟ ᱠᱟᱱᱟ? ᱦᱮᱸ? ᱦᱮᱸ᱾ ᱢᱟᱭᱟ, ᱚᱱᱟ ᱪᱮᱫ ᱠᱚ ᱢᱮᱱᱟ? ᱚᱞ ᱪᱤᱠᱤ ᱪᱮᱫ ᱠᱟᱱᱟ ᱚᱱᱟ ᱜᱮ ᱵᱟᱭ ᱵᱟᱲᱟᱭ ᱠᱟᱱ ᱱᱩᱭ ᱢᱟᱭᱟ᱾ ᱤᱝᱞᱤᱥ ᱵᱷᱟᱥᱟ ᱪᱮᱫ ᱠᱚ ᱢᱮᱱᱟ? ᱦᱮᱸ? ᱠᱟᱢ ᱭᱟᱨ᱾ ᱚᱞ ᱪᱤᱠᱤ ᱪᱮᱫ ᱠᱟᱱᱟ ᱵᱟᱢ ᱵᱟᱲᱟᱭᱟ? ᱱᱚ, ᱱᱚ᱾ ᱟᱨᱮ, ᱚᱞ ᱪᱤᱠᱤ ᱪᱮᱫ ᱠᱟᱱᱟ ᱵᱟᱢ ᱵᱟᱲᱟᱭᱟ? ᱵᱟᱹᱧ ᱵᱟᱲᱟᱭᱟ᱾ ᱟᱨᱮ, ᱚᱞ ᱪᱤᱠᱤ ᱫᱚ ᱥᱟᱱᱛᱟᱞᱤ ᱵᱷᱟᱥᱟ ᱨᱮᱭᱟᱜ ᱥᱠᱨᱤᱯᱴ ᱠᱟᱱᱟ᱾ ᱥᱠᱨᱤᱯᱴ, ᱦᱮᱸ᱾ ᱚᱱᱟ ᱦᱚᱸ ᱥᱟᱱᱛᱟᱞᱤ, ᱥᱟᱱᱛᱟᱞᱤ ᱡᱟᱦᱟᱸ ᱠᱚ ᱚᱞᱚᱜ ᱯᱟᱲᱦᱟᱜ, ᱚᱱᱟ ᱠᱟᱱᱟ ᱚᱞ ᱪᱤᱠᱤ ᱫᱚ, ᱵᱩᱡᱷᱟᱹᱣ? ᱦᱳᱭ, ᱤᱧ ᱠᱚ ᱢᱮᱱᱟ, ᱪᱮᱫ ᱞᱮᱠᱟᱱ ᱥᱟᱱᱛᱟᱲ ᱱᱩᱠᱩ ᱢᱟ ᱚᱞ ᱪᱤᱠᱤ ᱜᱮ ᱵᱟᱠᱚ ᱧᱮᱞ ᱴᱷᱤᱠ ᱠᱟᱜᱼᱟ᱾ ᱟᱹᱰᱤ ᱢᱩᱥᱠᱤᱞ ᱨᱮᱭᱟᱜ ᱠᱟᱛᱷᱟ ᱠᱟᱱᱟ ᱡᱮ ᱥᱟᱱᱛᱟᱲ, ᱟᱨ ᱠᱚ ᱢᱮᱱᱟ ᱡᱮ ᱪᱤᱠᱟᱹᱛᱮ ᱥᱟᱱᱛᱟᱲ ᱠᱚ ᱞᱟᱦᱟᱜᱼᱟ᱾ ᱢᱤᱫᱴᱮᱱ ᱢᱟ ᱢᱮᱱᱟᱜ ᱠᱚ ᱡᱮ ᱵᱟᱠᱚ ᱯᱟᱲᱦᱟᱜᱼᱟ, ᱵᱟᱝ ᱥᱟᱱᱛᱟᱞᱤ ᱛᱮᱠᱚ ᱯᱟᱲᱦᱟᱜ, ᱵᱟᱝ ᱫᱚ ᱵᱟᱝᱞᱟ ᱛᱮᱠᱚ ᱯᱟᱲᱦᱟᱜ, ᱵᱟᱝ ᱫᱚ ᱦᱤᱱᱫᱤ ᱛᱮᱠᱚ ᱯᱟᱲᱦᱟᱜ, ᱵᱟᱝ ᱫᱚ ᱤᱝᱞᱤᱥ ᱛᱮᱠᱚ ᱯᱟᱲᱦᱟᱜᱼᱟ᱾ ᱟᱨ ᱱᱚᱰᱮ ᱢᱟ 2025 ᱢᱟᱱᱮ ᱚᱞ ᱪᱤᱠᱤ ᱢᱤᱥᱚᱱ ᱪᱤᱠᱟᱹᱛᱮᱢ ᱯᱩᱨᱟᱹᱣᱟ? ᱡᱮ ᱱᱚᱝᱠᱟᱱ ᱦᱚᱲ ᱡᱮ ᱥᱟᱱᱛᱟᱲ ᱠᱟᱱᱟᱭ ᱢᱮᱱᱠᱷᱟᱱ ᱚᱞ ᱪᱤᱠᱤ ᱪᱮᱫ ᱠᱟᱱᱟ ᱵᱟᱭ ᱵᱟᱲᱟᱭᱟᱭ᱾ ᱟᱹᱰᱤ ᱫᱩᱠ ᱨᱮᱭᱟᱜ ᱠᱟᱛᱷᱟ, ᱟᱹᱰᱤ ᱫᱩᱠ ᱜᱮ ᱵᱩᱡᱷᱟᱹᱣ ᱮᱱᱟ᱾ ᱟᱢ ᱫᱚ ᱪᱮᱫ ᱠᱚᱢ ᱪᱤᱠᱟ ᱵᱟᱲᱟᱭ ᱛᱮ? ᱤᱧ? ᱦᱮᱸ, ᱠᱩᱞᱤ ᱵᱟᱲᱟ ᱠᱟᱜ ᱞᱮᱜᱮ ᱵᱚᱱ ᱟᱨᱦᱚᱸ, ᱪᱮᱫ ᱠᱚ ᱪᱤᱠᱟ ᱵᱟᱲᱟᱭ ᱛᱮ? ᱤᱧ ᱫᱚ ᱪᱮᱫ ᱤᱧ ᱪᱤᱠᱟᱹᱭᱟ, ᱚᱱᱟ ᱢᱚᱱᱰᱚᱯ ᱨᱮ ᱚᱱᱛᱮ ᱥᱠᱩᱞ ᱨᱮ ᱜᱤᱫᱽᱨᱟᱹᱧ ᱧᱮᱞᱮᱫ ᱠᱚ ᱛᱟᱦᱮᱸᱜᱼᱟ, ᱜᱤᱫᱽᱨᱟᱹ ᱦᱟᱱᱛᱮ ᱱᱟᱛᱮ ᱟᱞᱚ ᱠᱚ ᱪᱟᱞᱟᱜ, ᱚᱱᱟ ᱨᱮᱱᱟᱜ ᱡᱤᱢᱟᱹ ᱟᱫᱚ ᱤᱧᱟᱹᱜ᱾ ᱟᱹᱰᱤ ᱫᱩᱠ ᱤᱧ ᱟᱹᱭᱠᱟᱹᱣ ᱠᱮᱫᱟ ᱡᱮ ᱟᱢ ᱧᱮᱞ ᱥᱟᱱᱛᱟᱲ ᱦᱩᱭ ᱠᱟᱛᱮ ᱚᱞ ᱪᱤᱠᱤ ᱪᱮᱫ ᱠᱟᱱᱟ ᱚᱱᱟ ᱵᱟᱢ ᱵᱟᱲᱟᱭᱟ᱾ ᱵᱟᱹᱧ ᱵᱟᱲᱟᱭᱟ, ᱦᱳᱭ᱾ ᱢᱟᱱᱮ ᱯᱚᱱᱰᱤᱛ ᱨᱚᱜᱷᱩᱱᱟᱛᱷ ᱢᱩᱨᱢᱩᱢ ᱵᱟᱲᱟᱭ ᱜᱮᱭᱟ? ᱦᱮᱸ? ᱯᱚᱱᱰᱤᱛ ᱨᱚᱜᱷᱩᱱᱟᱛᱷ ᱢᱩᱨᱢᱩ? ᱦᱮᱸ, ᱩᱱᱤᱭᱟᱜ ᱤᱧ ᱵᱟᱲᱟᱭᱟ᱾ ᱚᱠᱚᱭ ᱠᱟᱱᱟᱭ? ᱩᱱᱤ ᱢᱟ ᱟᱹᱫᱤᱵᱟᱹᱥᱤ ᱠᱟᱱ ᱜᱮᱭᱟ, ᱟᱵᱚ ᱦᱚᱲ ᱦᱚᱯᱚᱱ ᱜᱮ᱾ ᱦᱮᱸ, ᱦᱚᱲ ᱦᱚᱯᱚᱱ ᱠᱟᱱ ᱜᱮᱭᱟ, ᱚᱱᱟ ᱢᱩᱨᱢᱩ ᱢᱟ ᱮᱱᱛᱮ ᱦᱚᱲ ᱦᱚᱯᱚᱱ ᱠᱟᱱ ᱜᱮᱭᱟ᱾ ᱮᱱᱛᱮ ᱯᱚᱱᱰᱤᱛ ᱨᱚᱜᱷᱩᱱᱟᱛᱷ ᱢᱩᱨᱢᱩ ᱚᱠᱚᱭ ᱠᱟᱱᱟᱭ? ᱚᱱᱟ, ᱩᱱᱤ ᱮᱱᱛᱮ ᱮᱠᱫᱚᱢ ᱩᱱᱤ ᱠᱷᱚᱛ ᱫᱚ ᱵᱟᱹᱧ ᱞᱟᱹᱭ ᱫᱟᱲᱮᱭᱟᱜᱼᱟ, ᱩᱱᱤᱭᱟᱜ ᱫᱚ᱾ ᱟᱪᱪᱷᱟ, ᱥᱤᱫᱩ ᱢᱩᱨᱢᱩ, ᱠᱟᱹᱱᱦᱩ ᱢᱩᱨᱢᱩ? ᱩᱱᱠᱩ ᱢᱟ ᱮᱱᱛᱮ ᱠᱚ ᱛᱟᱦᱮᱸ ᱞᱮᱱ ᱜᱮ ᱞᱟᱦᱟ᱾ ᱩᱱᱠᱩᱢ ᱵᱟᱰᱟᱭ ᱜᱮᱭᱟ? ᱵᱟᱰᱟᱭ ᱜᱮᱭᱟ, ᱩᱱᱠᱩ ᱟᱫᱚ ᱚᱠᱚᱭ ᱠᱟᱱᱟ ᱠᱚ? ᱤᱭᱟᱹ ᱠᱚ ᱡᱚᱛᱚ ᱠᱚ ᱛᱟᱦᱮᱸ ᱞᱮᱱ᱾ ᱪᱟᱸᱫᱽ ᱵᱷᱟᱭᱨᱳ, ᱱᱩᱠᱩ ᱠᱚᱫᱚᱢ ᱵᱟᱰᱟᱭ ᱜᱮᱭᱟ? ᱦᱮᱸ᱾ ᱚᱠᱚᱭ ᱠᱟᱱᱟ ᱠᱚ ᱱᱩᱠᱩ? ᱩᱱᱠᱩ ᱫᱚ ᱟᱵᱚ ᱦᱚᱲ ᱠᱚ ᱛᱟᱦᱮᱸ ᱞᱮᱱᱟ, ᱟᱵᱚ ᱦᱚᱲ ᱥᱟᱶᱛᱟᱞ᱾ ᱢᱟᱱᱮ ᱪᱮᱫᱟᱜ ᱦᱚᱲ ᱥᱟᱱᱛᱟᱲ ᱢᱟ ᱟᱹᱰᱤ ᱥᱟᱸᱜᱮ ᱦᱮᱱᱟᱜ ᱠᱚ, ᱠᱟᱨᱳᱲ ᱛᱮ ᱦᱮᱱᱟᱜ ᱠᱚ᱾ ᱟᱫᱚ ᱱᱩᱠᱩ ᱜᱮ ᱪᱮᱫᱟᱜ ᱵᱚ ᱪᱤᱱᱦᱟᱹᱣ ᱠᱟᱜ ᱠᱚᱣᱟ? ᱵᱟᱵᱚᱱ ᱪᱤᱱᱦᱟᱹᱣ ᱠᱟᱜ ᱠᱚᱣᱟ, ᱚᱱᱟ ᱡᱮ ᱵᱟᱵᱚᱱ ᱪᱤᱱᱦᱟᱹᱣ ᱠᱟᱜ ᱠᱚᱣᱟ, ᱚᱱᱟ ᱫᱚ ᱢᱟᱨᱟᱝ ᱨᱟᱹᱜᱤ᱾ ᱢᱟᱱᱮ ᱟᱵᱚ ᱥᱟᱱᱛᱟᱲ ᱦᱚᱲ ᱢᱟᱱᱮ ᱵᱟᱵᱚᱱ ᱪᱤᱱᱦᱟᱹᱣ ᱠᱟᱜ ᱠᱚ᱾ ᱪᱮᱫ ᱤᱧ ᱢᱮᱱᱟ, ᱢᱟᱱᱮ ᱥᱤᱫᱩ ᱢᱩᱨᱢᱩ ᱚᱠᱚᱭ ᱠᱟᱱᱟ, ᱠᱟᱹᱱᱦᱩ ᱢᱩᱨᱢᱩ ᱚᱠᱚᱭ ᱠᱟᱱᱟ, ᱛᱤᱞᱠᱟᱹ ᱢᱩᱨᱢᱩ ᱚᱠᱚᱭ ᱠᱟᱱᱟ, ᱚᱱᱟ ᱦᱚᱸ ᱴᱷᱤᱠ ᱴᱷᱟᱠ ᱵᱟᱝ ᱠᱚ ᱵᱟᱲᱟᱭ ᱛᱟᱵᱚᱱᱟ᱾ ᱵᱟᱠᱚ ᱵᱟᱲᱟᱭ ᱛᱟᱵᱚᱱᱟ᱾ ᱢᱟᱱᱮ ᱱᱩᱠᱤᱱ ᱡᱮ ᱟᱵᱚ ᱥᱟᱶᱛᱟ ᱞᱟᱹᱜᱤᱫ ᱠᱤᱱ ᱞᱟᱹᱲᱦᱟᱹᱭ ᱞᱮᱱᱟ, ᱥᱮ ᱫᱷᱟᱹᱨᱛᱤ ᱥᱮ ᱥᱚᱢᱟᱡᱽ, ᱱᱤᱭᱟᱹ ᱫᱷᱟᱹᱨᱛᱤᱧ ᱢᱮᱱᱮᱫ ᱠᱟᱱ, ᱫᱤᱥᱚᱢ ᱞᱟᱹᱜᱤᱫ ᱠᱤᱱ ᱞᱟᱹᱲᱦᱟᱹᱭ ᱞᱮᱱᱟ, ᱟᱵᱚᱣᱟᱜ ᱥᱚᱢᱟᱡᱽ ᱞᱟᱹᱜᱤᱫ ᱠᱤᱱ ᱞᱟᱹᱲᱦᱟᱹᱭ ᱞᱮᱱᱟ, ᱟᱵᱚᱣᱟᱜ ᱥᱚᱢᱟᱡᱽ ᱨᱮ ᱡᱟᱛᱮ ᱥᱳᱥᱚᱱ ᱵᱟᱝ ᱦᱩᱭᱩᱜᱚᱜ, ᱠᱩᱲᱤ ᱠᱚ ᱜᱤᱫᱽᱨᱟᱹ ᱠᱚ ᱪᱮᱛᱟᱱ ᱨᱮ, ᱟᱭᱳ ᱠᱚ ᱪᱮᱛᱟᱱ ᱨᱮ, ᱟᱨ ᱪᱟᱥᱵᱟᱥ ᱪᱮᱛᱟᱱ ᱨᱮ, ᱠᱚᱨᱟᱯᱥᱚᱱ, ᱢᱟᱱᱮ ᱱᱚᱣᱟ ᱠᱚ, ᱢᱟᱱᱮ ᱟᱵᱚ ᱥᱚᱢᱟᱡᱽ ᱨᱮ ᱡᱟᱛᱮ ᱵᱟᱹᱲᱤᱡ ᱵᱟᱝ ᱦᱩᱭᱩᱜ, ᱟᱨ ᱱᱚᱣᱟ ᱠᱚ ᱪᱮᱛᱟᱱ ᱨᱮ ᱫᱚᱦᱚ ᱠᱟᱛᱮ ᱜᱮᱠᱚ ᱞᱟᱹᱲᱦᱟᱹᱭ ᱞᱮᱱᱟ᱾ ᱢᱮᱱᱠᱷᱟᱱ ᱱᱚᱣᱟ ᱯᱷᱟᱭᱴᱟᱨ ᱠᱟᱱᱟ ᱠᱤᱱ, ᱱᱚᱣᱟ ᱱᱤᱛ ᱦᱚᱸ ᱵᱟᱠᱚ ᱵᱟᱰᱟᱭᱟ᱾ ᱱᱩᱭᱴᱟᱜ ᱵᱚᱭᱦᱟ ᱵᱚᱱ ᱠᱩᱞᱤ ᱠᱟᱭ ᱞᱮᱜᱮ᱾ ᱟᱪᱪᱷᱟ, ᱱᱚᱝᱠᱟᱱ ᱠᱟᱱᱟᱭ᱾ ᱵᱚᱭᱦᱟ, ᱱᱚᱛᱮ ᱦᱮᱡ ᱞᱮᱱ ᱛᱟᱞᱟᱝ ᱢᱮᱥᱮ᱾ ᱵᱮᱥᱛᱚ ᱜᱮᱭᱟᱢ ᱪᱮᱫ? ᱱᱟᱥᱮᱭᱟᱜ ᱴᱟᱭᱤᱢ ᱮᱢ ᱮᱢᱚᱜᱚᱜᱼᱟ? ᱱᱟᱥᱮᱭᱟᱜ ᱠᱷᱟᱹᱞᱤ ᱴᱟᱭᱤᱢ ᱮᱢ ᱮᱢᱚᱜᱚᱜ ᱛᱟᱞᱟᱝᱟ ᱪᱮᱫ? ᱟᱪᱪᱷᱟ᱾ ᱠᱟᱥᱴᱚᱢᱟᱨ ᱵᱟᱹᱧ ᱰᱤᱥᱴᱟᱨᱵ ᱮᱫᱮ ᱠᱟᱱᱟ, ᱠᱟᱥᱴᱚᱢᱟᱨ ᱦᱚᱸ ᱵᱟᱹᱱᱩᱜ ᱦᱟᱛᱟᱲ ᱠᱚᱣᱟ᱾ ᱟᱫᱚ ᱚᱞᱪᱤᱠᱤ ᱪᱮᱫ ᱠᱟᱱᱟᱢ ᱵᱟᱰᱟᱭ ᱜᱮᱭᱟ? ᱵᱟᱰᱟᱭ ᱜᱤᱭᱟᱹᱧ᱾ ᱦᱮᱸ? ᱵᱟᱰᱟᱭ ᱜᱤᱭᱟᱹᱧ ᱚᱞᱪᱤᱠᱤ ᱪᱮᱫ᱾ ᱚᱞᱪᱤᱠᱤ ᱪᱮᱫ ᱠᱟᱱᱟ ᱵᱟᱰᱟᱭ ᱜᱮᱭᱟᱢ? ᱚᱞᱪᱤᱠᱤ ᱚᱠᱚᱭ ᱚᱞ ᱠᱟᱫᱟ? ᱢᱟᱱᱮ ᱱᱟᱥᱮ ᱥᱩᱨ ᱧᱚᱜᱚᱜ ᱢᱮ, ᱠᱷᱟᱱ ᱢᱟᱭᱤᱠ ᱨᱮ ᱦᱟᱸᱜ ᱵᱟᱝ ᱦᱤᱡᱩᱜᱼᱟ ᱛᱚ, ᱵᱟᱝ ᱥᱟᱰᱮᱜᱼᱟ ᱱᱟᱦᱟᱜ, ᱢᱟᱱᱮ ᱟᱢᱟᱜ ᱨᱚᱲ ᱦᱟᱸᱜ ᱵᱟᱝ ᱟᱸᱡᱚᱢᱚᱜᱼᱟ ᱟᱨᱠᱤ᱾ ᱦᱮᱸ ᱵᱚᱭᱦᱟ, ᱚᱞᱪᱤᱠᱤ ᱪᱮᱫ ᱠᱟᱱᱟ ᱵᱟᱰᱟᱭ ᱜᱮᱭᱟᱢ? ᱥᱟᱱᱛᱟᱞᱤ ᱥᱠᱨᱤᱯᱴ᱾ ᱟᱨ ᱥᱟᱱᱛᱟᱞᱤ ᱥᱠᱨᱤᱯᱴ ᱱᱩᱭ ᱫᱚ ᱵᱟᱰᱟᱭ ᱠᱟᱱ ᱛᱟᱵᱚᱱ ᱜᱮᱭᱟ᱾ ᱚᱠᱚᱭ ᱵᱮᱱᱟᱣ ᱟᱠᱟᱫ ᱱᱤᱭᱟᱹ? ᱨᱚᱜᱷᱩᱱᱟᱛᱷ ᱢᱩᱨᱢᱩ᱾ ᱨᱚᱜᱷᱩᱱᱟᱛᱷ ᱢᱩᱨᱢᱩᱭ ᱵᱮᱱᱟᱣ ᱟᱠᱟᱫᱼᱟ᱾ ᱨᱚᱜᱷᱩᱱᱟᱛᱷ ᱢᱩᱨᱢᱩ ᱟᱨ ᱢᱤᱫᱴᱮᱡ ᱧᱩᱛᱩᱢᱮᱢ ᱵᱟᱰᱟᱭᱟ? ᱟᱨ ᱪᱮᱫ ᱠᱚ ᱢᱮᱛᱟᱭᱟ? ᱟᱨ ᱢᱤᱫᱴᱮᱡ ᱧᱩᱛᱩᱢ ᱢᱮᱱᱟᱜ ᱛᱟᱭᱟ᱾ ᱯᱚᱱᱰᱤᱛ ᱨᱚᱜᱷᱩᱱᱟᱛᱷ ᱢᱩᱨᱢᱩ᱾ ᱦᱮᱸ, ᱟᱨᱦᱚᱸ ᱢᱤᱫᱴᱮᱡ ᱧᱩᱛᱩᱢ ᱢᱮᱱᱟᱜ ᱛᱟᱭᱟ᱾ ᱯᱟᱹᱨᱥᱤᱢ ᱟᱸᱡᱚᱢ ᱠᱟᱜ ᱜᱮᱭᱟ? ᱯᱟᱹᱨᱥᱤ? ᱯᱟᱹᱨᱥᱤ ᱢᱟᱱᱮ? ᱵᱷᱟᱥᱟ᱾ ᱯᱟᱹᱨᱥᱤ ᱢᱟᱱᱮ ᱵᱷᱟᱥᱟ᱾ ᱯᱟᱹᱨᱥᱤ ᱥᱤᱧ ᱵᱚᱸᱜᱟ ᱦᱚᱸᱠᱚ ᱢᱮᱛᱟᱭᱟ᱾ ᱯᱟᱹᱨᱥᱤ ᱫᱚ ᱵᱷᱟᱥᱟ ᱫᱚ ᱵᱟᱝ ᱠᱟᱱᱟ, ᱯᱟᱹᱨᱥᱤ ᱫᱚ ᱢᱤᱫᱴᱮᱱ ᱚᱠᱠᱷᱚᱨ ᱪᱮᱫ ᱞᱮᱠᱟ ᱵᱚᱱ ᱢᱮᱱᱮᱫ ᱠᱟᱱᱟ, ᱚᱱᱠᱟ ᱜᱮ ᱢᱤᱫᱴᱮᱱ ᱯᱟᱹᱨᱥᱤ ᱫᱚ᱾ ᱦᱮᱸ, ᱡᱮ ᱯᱟᱹᱨᱥᱤ ᱢᱤᱫᱴᱮᱡ ᱟᱵᱚ ᱥᱟᱱᱛᱟᱲ ᱥᱚᱢᱟᱡᱽ ᱨᱮ ᱟᱹᱨᱥᱤ ᱟᱹᱜᱩ ᱠᱮᱫᱟ, ᱯᱟᱹᱨᱥᱤ ᱫᱟᱨᱟᱭ ᱛᱮ ᱚᱱᱟ ᱚᱞ ᱪᱤᱠᱤ, ᱚᱱᱟ ᱠᱷᱟᱹᱛᱤᱨ ᱛᱮ ᱟᱵᱚ ᱫᱚ ᱚᱱᱟ ᱫᱚ ᱯᱟᱹᱨᱥᱤ ᱥᱤᱧ ᱵᱚᱸᱜᱟ ᱦᱚᱸᱵᱚ ᱢᱮᱛᱟᱭᱟ᱾ ᱟᱨ ᱢᱤᱫᱴᱮᱡ ᱠᱟᱛᱷᱟᱧ ᱠᱩᱞᱤ ᱞᱮᱢ ᱜᱮ ᱵᱚᱭᱦᱟ, ᱛᱤᱦᱤᱧ ᱱᱚᱜᱼᱚᱭ KBC ᱨᱮ ᱚᱢᱤᱛᱟᱵᱷ ᱵᱚᱪᱪᱚᱱ, ᱦᱮᱸ, ᱥᱳᱱᱤ ᱴᱤᱵᱷᱤ ᱨᱮ ᱥᱴᱨᱤᱢ ᱠᱮᱫᱟᱭ, ᱟᱨ ᱢᱤᱫᱴᱮᱡ ᱠᱩᱠᱞᱤ ᱫᱚᱦᱚ ᱞᱮᱫᱟ ᱡᱮ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱥᱠᱨᱤᱯᱴ ᱮ ᱵᱮᱱᱟᱣ ᱟᱠᱟᱫᱼᱟ ᱚᱠᱟ ᱵᱷᱟᱥᱟ ᱞᱟᱹᱜᱤᱫ? ᱟᱢ ᱵᱟᱰᱟᱭᱟ? ᱱᱚᱣᱟ ᱨᱮᱭᱟᱜ ᱩᱛᱛᱚᱨ ᱪᱮᱫ ᱦᱩᱭᱩᱜᱼᱟ? ᱥᱟᱱᱛᱟᱞᱤ᱾ ᱟᱹᱰᱤ ᱵᱷᱟᱜᱮ᱾ ᱱᱩᱭ ᱫᱚ 3 ᱞᱟᱠᱷ ᱴᱟᱠᱟᱭ ᱧᱟᱢ ᱠᱮᱫᱟ ᱵᱚᱭᱦᱟ ᱠᱚ᱾ ᱢᱤᱫᱴᱮᱡ ᱠᱩᱠᱞᱤᱢ ᱞᱟᱹᱭ ᱫᱟᱲᱮᱭᱟᱜ ᱠᱷᱟᱡ 3 ᱞᱟᱠᱷ ᱴᱟᱠᱟᱢ ᱧᱟᱢᱟ᱾ ᱟᱨ 1 ᱠᱟᱨᱳᱲ ᱠᱷᱚᱱ 7 ᱠᱟᱨᱳᱲ ᱫᱷᱟᱹᱨᱤᱡ ᱮᱢ ᱡᱤᱛᱟᱹᱣ ᱫᱟᱲᱮᱭᱟᱜᱼᱟ ᱱᱩᱭᱟᱜ ᱚᱢᱤᱛᱟᱵᱷ ᱵᱚᱪᱪᱚᱱ ᱟᱜ ᱱᱚᱣᱟ ᱥᱳ ᱨᱮ, ᱠᱳᱱ ᱵᱟᱱᱮᱜᱟ ᱠᱟᱨᱳᱲᱯᱟᱛᱤ ᱱᱚᱣᱟ ᱥᱳ ᱨᱮ᱾ ᱟᱨ ᱟᱢ ᱞᱟᱹᱭ ᱢᱮ, ᱱᱚᱣᱟ ᱪᱮᱫ ᱞᱮᱠᱟᱢ ᱟᱹᱭᱠᱟᱹᱣ ᱠᱮᱫᱟ ᱡᱮ ᱱᱚᱣᱟ ᱢᱤᱫᱴᱮᱱ ᱠᱳᱥᱪᱮᱱ ᱮ ᱫᱚᱦᱚ ᱠᱮᱫᱟ? ᱦᱟᱡᱟᱨᱚ ᱠᱚ ᱥᱚᱝᱠᱷᱟ ᱱᱚᱝᱠᱟ ᱠᱚ ᱫᱚᱦᱚᱭ ᱜᱮᱭᱟ, ᱢᱮᱱᱠᱷᱟᱱ ᱱᱚᱣᱟ ᱥᱟᱱᱛᱟᱞᱤ ᱤᱫᱤ ᱠᱟᱛᱮ, ᱚᱞᱪᱤᱠᱤ ᱤᱫᱤ ᱠᱟᱛᱮ ᱢᱤᱫᱴᱮᱱ ᱠᱳᱥᱪᱮᱱ ᱮ ᱫᱚᱦᱚ ᱠᱮᱫᱟ᱾ ᱟᱢ ᱱᱚᱣᱟ ᱤᱫᱤ ᱠᱟᱛᱮ ᱪᱮᱫ ᱞᱮᱠᱟᱢ ᱟᱹᱭᱠᱟᱹᱣ ᱠᱮᱫᱟ? ᱟᱹᱰᱤ ᱜᱚᱨᱚᱵᱟᱱ ᱠᱟᱛᱷᱟ ᱡᱮ KBC ᱨᱮ ᱥᱟᱱᱛᱟᱞᱤ ᱦᱚᱸ ᱢᱤᱫᱴᱮᱱ ᱨᱚᱲ ᱨᱟᱠᱟᱵ, ᱢᱟᱱᱮ ᱵᱟᱰᱟᱭ ᱠᱮᱫᱟ ᱠᱚ ᱢᱤᱫᱴᱮᱱ ᱥᱟᱱᱛᱟᱞ ᱦᱚᱸ ᱢᱮᱱᱟᱜᱼᱟ, ᱢᱤᱫᱴᱮᱱ ᱥᱟᱱᱛᱟᱞ ᱵᱷᱟᱥᱟ ᱦᱚᱸ ᱢᱮᱱᱟᱜᱼᱟ, ᱥᱟᱱᱛᱟᱞ ᱚᱞ ᱪᱤᱠᱤ ᱦᱚᱸ ᱢᱮᱱᱟᱜ ᱛᱟᱵᱚᱱᱟ᱾ ᱥᱟᱹᱨᱤᱭᱟᱜ ᱠᱟᱛᱷᱟ ᱠᱟᱱ ᱜᱮᱭᱟ ᱵᱚᱭᱦᱟ ᱠᱚ, ᱡᱮ ᱢᱤᱫᱴᱮᱱ ᱠᱳᱥᱪᱮᱱ ᱫᱚᱦᱚᱭ ᱞᱟᱹᱜᱤᱫ ᱫᱚ ᱢᱟᱱᱮ ᱮᱱᱠᱟ ᱥᱮᱱᱠᱟ ᱛᱮᱫᱚ ᱵᱟᱠᱚ ᱫᱚᱦᱚᱭᱟ, ᱢᱟᱱᱮ ᱠᱳᱥᱪᱮᱱ ᱛᱮᱭᱟᱨᱚᱜᱼᱟ, ᱯᱟᱨᱯᱷᱮᱠᱴ ᱠᱟᱱᱟ, ᱥᱟᱹᱨᱤᱭᱟᱜ ᱠᱟᱱᱟ, ᱟᱨ ᱮᱠᱫᱚᱢ ᱡᱮᱱᱩᱭᱤᱱ ᱠᱟᱱᱟ, ᱟᱨ ᱟᱹᱰᱤ ᱜᱩᱨᱩᱛᱛᱚᱯᱩᱨᱱᱚ, ᱤᱢᱯᱚᱨᱴᱮᱱᱴ ᱦᱮᱱᱟᱜᱼᱟ, ᱢᱟᱱᱮ VVIP ᱦᱮᱱᱟᱜᱼᱟ ᱚᱱᱟ ᱠᱩᱠᱞᱤ ᱨᱮ ᱥᱮ ᱚᱱᱟ ᱛᱮᱞᱟ ᱨᱮ, ᱚᱱᱟ ᱠᱚ ᱯᱨᱚᱥᱱᱚ, ᱚᱱᱟ ᱩᱛᱛᱚᱨ ᱨᱮ᱾ ᱛᱚ ᱚᱠᱟᱴᱟᱜ ᱠᱚᱭᱥᱮᱱᱥ ᱨᱮ ᱢᱟᱱᱮ VIP ᱛᱟᱦᱮᱱᱟ, ᱟᱹᱰᱤ ᱤᱢᱯᱚᱨᱴᱮᱱᱴ ᱛᱟᱦᱮᱱᱟ, ᱚᱱᱟ ᱠᱚ ᱠᱚᱭᱥᱮᱱᱥ ᱜᱮ ᱯᱚᱨᱤᱠᱠᱷᱟ ᱠᱚᱨᱮ ᱥᱮ ᱟᱹᱰᱤ ᱞᱟᱹᱠᱛᱤ ᱚᱠᱟᱴᱟᱜ ᱢᱮᱱᱟᱜᱼᱟ ᱥᱚᱢᱟᱡᱽ ᱨᱮ ᱞᱟᱹᱜᱤᱫ, ᱵᱷᱚᱵᱤᱥᱥᱚᱛ ᱨᱮ ᱞᱟᱹᱜᱤᱫ, ᱥᱮ ᱡᱚᱛᱚ ᱦᱚᱲ ᱵᱟᱰᱟᱭ ᱦᱚᱪᱚ ᱠᱚ ᱞᱟᱹᱜᱤᱫ ᱚᱠᱟᱴᱟᱜ ᱞᱟᱹᱠᱛᱤ ᱢᱮᱱᱟᱜᱼᱟ, ᱚᱱᱟ ᱠᱚ ᱠᱚᱥᱪᱮᱱᱥ ᱜᱮ ᱠᱤᱱᱛᱩ ᱮᱠᱡᱟᱢ ᱮᱢ ᱢᱮᱱ ᱥᱮ ᱱᱚᱝᱠᱟᱱᱟᱜ ᱤᱱᱴᱟᱨᱵᱷᱤᱭᱩ ᱥᱮ ᱠᱚᱱ ᱵᱟᱱᱮᱜᱟ ᱠᱟᱨᱳᱲᱯᱟᱛᱤ ᱱᱚᱝᱠᱟᱱᱟᱜ ᱡᱟᱭᱜᱟ ᱨᱮᱠᱚ ᱫᱚᱦᱚᱭᱟ᱾ ᱚᱱᱠᱟ ᱞᱮᱠᱟ ᱛᱮᱜᱮ ᱟᱵᱚᱣᱟᱜ ᱥᱟᱱᱛᱟᱞᱤ ᱤᱫᱤ ᱠᱟᱛᱮ ᱦᱚᱸ ᱢᱤᱫᱴᱮᱱ ᱠᱚ ᱫᱚᱦᱚ ᱞᱮᱫᱟ᱾ ᱛᱚ ᱟᱹᱰᱤ ᱨᱟᱹᱥᱠᱟᱹ, ᱱᱩᱭ ᱵᱚᱭᱦᱟᱭ ᱵᱟᱰᱟᱭ ᱠᱟᱱ ᱜᱮᱭᱟ ᱡᱮ ᱥᱟᱱᱛᱟᱞᱤ ᱯᱟᱲᱦᱟᱜ ᱦᱚᱸ᱾ ᱟᱨ ᱢᱟᱥᱮ ᱥᱟᱱᱛᱟᱞᱤ ᱯᱟᱲᱦᱟᱜ ᱛᱟᱵᱚᱱ ᱢᱮ, ᱵᱟᱰᱟᱭ ᱠᱷᱟᱡ ᱮᱢ᱾ ᱵᱟᱰᱟᱭ ᱜᱮᱭᱟᱢ? ᱢᱟᱥᱮ, ᱢᱟᱥᱮ᱾ ᱚ, ᱚᱛ, ᱚ, ᱚᱝ, ᱚᱞ, ᱟ, ᱟ, ᱟᱜ, ᱟᱜ, ᱟᱡ, ᱟᱣ᱾ ᱟᱹᱰᱤ ᱱᱟᱯᱟᱭ, ᱟᱹᱰᱤ ᱱᱟᱯᱟᱭ᱾ ᱦᱮᱸ, ᱛᱚ ᱟᱹᱰᱤ ᱱᱟᱯᱟᱭ ᱵᱟᱰᱟᱭ ᱠᱟᱱᱟ᱾ ᱯᱩᱨᱟᱹᱢ ᱯᱟᱲᱦᱟᱣ ᱫᱟᱲᱮᱭᱟᱫᱮᱭᱟ? ᱵᱟᱲᱟᱭ ᱠᱤ᱾ ᱛᱚ ᱫᱤᱥᱚᱢ ᱠᱷᱚᱵᱚᱨ ᱛᱟᱞᱟᱛᱮ ᱟᱯᱮ ᱱᱤᱭᱟᱹᱧ ᱵᱟᱰᱟᱭ ᱦᱚᱪᱚᱭᱮᱫ ᱯᱮᱭᱟ ᱡᱮ ᱱᱚᱝᱠᱟ ᱜᱮ ᱟᱹᱰᱤ ᱥᱟᱸᱜᱮ ᱥᱟᱱᱛᱟᱲ ᱦᱮᱱᱟᱜ ᱠᱚ ᱛᱟᱵᱚᱱᱟ ᱟᱵᱚᱨᱮᱱ, ᱡᱮ ᱟᱵᱚᱣᱟᱜ ᱚᱞᱪᱤᱠᱤ ᱪᱮᱫ ᱠᱟᱱᱟ ᱱᱚᱣᱟ ᱦᱚᱸᱠᱚ ᱵᱟᱰᱟᱭ ᱜᱮᱭᱟ, ᱟᱨ ᱯᱟᱲᱦᱟᱣ ᱦᱚᱸᱠᱚ ᱵᱟᱰᱟᱭ ᱜᱮᱭᱟ, ᱚᱞᱚᱜ ᱦᱚᱸᱠᱚ ᱵᱟᱰᱟᱭ ᱜᱮᱭᱟ, ᱟᱨ ᱥᱤᱫᱩ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ ᱚᱠᱚᱭ ᱠᱟᱱᱟ ᱱᱚᱣᱟ ᱦᱚᱸᱠᱚ ᱵᱟᱰᱟᱭ ᱜᱮᱭᱟ᱾ ᱢᱮᱱᱠᱷᱟᱱ ᱟᱯᱮ ᱯᱮ ᱧᱮᱞ ᱠᱮᱫᱮᱭᱟ, ᱢᱤᱫᱴᱮᱱ ᱵᱚᱭᱚᱥᱠᱚ ᱦᱚᱲ ᱠᱟᱱᱟᱭ, ᱩᱱᱤ ᱚᱞᱪᱤᱠᱤ ᱪᱮᱫ ᱠᱟᱱᱟ ᱚᱱᱟ ᱦᱚᱸ ᱵᱟᱭ ᱵᱟᱰᱟᱭᱟᱭ, ᱟᱨ ᱯᱚᱱᱰᱤᱛ ᱨᱚᱜᱷᱩᱱᱟᱛᱷ ᱢᱩᱨᱢᱩ ᱚᱠᱚᱭ ᱠᱟᱱᱟ ᱚᱱᱟ ᱫᱚ ᱵᱟᱭ ᱵᱟᱰᱟᱭᱟ᱾ ᱦᱮᱸ, ᱢᱮᱱᱠᱷᱟᱱ ᱥᱤᱫᱩ ᱢᱩᱨᱢᱩ, ᱠᱟᱹᱱᱦᱩ ᱢᱩᱨᱢᱩ ᱱᱩᱭ ᱚᱠᱚᱭ ᱠᱟᱱᱟ ᱱᱚᱣᱟ ᱠᱚᱫᱚ ᱵᱮᱥ ᱴᱷᱤᱠ ᱛᱮᱭ ᱵᱟᱰᱟᱭᱟ, ᱢᱮᱱᱠᱷᱟᱱ ᱮᱠᱥᱯᱞᱮᱱ ᱠᱟᱛᱮ ᱩᱫᱩᱜ ᱵᱟᱭ ᱵᱟᱰᱟᱭᱟ᱾ ᱢᱟᱱᱮ ᱯᱷᱟᱭᱴᱟᱨ ᱠᱟᱱᱟ ᱠᱤᱱ ᱥᱮ ᱟᱵᱚ ᱞᱟᱹᱜᱤᱫ ᱠᱤᱱ ᱞᱟᱹᱲᱦᱟᱹᱭ ᱞᱮᱱᱟ, ᱦᱚᱭᱛᱳ ᱱᱚᱣᱟ ᱦᱚᱸ ᱵᱟᱭ ᱵᱟᱰᱟᱭᱟ, ᱦᱚᱭᱛᱳ ᱢᱚᱡᱽ ᱛᱮ, ᱦᱚᱭᱛᱳ ᱢᱚᱱ ᱵᱷᱤᱛᱨᱤ ᱛᱮᱭ ᱵᱟᱰᱟᱭᱟ, ᱢᱮᱱᱠᱷᱟᱱ ᱡᱟᱦᱟᱸᱭ ᱞᱟᱹᱭ ᱵᱩᱡᱷᱟᱹᱣ ᱠᱚ ᱞᱮᱠᱟ ᱫᱚ ᱫᱟᱲᱮ ᱵᱟᱹᱱᱩᱜ ᱛᱟᱭᱟ, ᱱᱤᱱᱟᱹᱜ ᱜᱟᱱ ᱵᱟᱰᱟᱭᱮᱱᱟ᱾ ᱟᱫᱚ ᱡᱟᱭᱦᱳᱠ, ᱱᱚᱝᱠᱟ ᱜᱮ ᱫᱤᱥᱚᱢ ᱠᱷᱚᱵᱚᱨ ᱛᱮ ᱟᱯᱮ ᱱᱚᱝᱠᱟ ᱜᱮᱞᱮ ᱵᱟᱰᱟᱭ ᱵᱟᱲᱟ ᱦᱚᱪᱚ ᱯᱮᱭᱟ᱾ ᱦᱮᱸ, ᱱᱩᱭ ᱢᱤᱫᱴᱮᱱ ᱵᱟᱹᱵᱩ ᱠᱚᱲᱟ ᱠᱟᱱᱟᱭ, ᱢᱚᱡᱽ ᱜᱮ ᱵᱟᱰᱟᱭᱟ᱾ ᱛᱚ ᱱᱤᱭᱟᱹ ᱢᱤᱫᱴᱮᱱ ᱥᱟᱞᱵᱟᱜᱟᱱ ᱟᱛᱳ ᱠᱟᱱᱟ, ᱱᱤᱭᱟᱹ ᱯᱩᱴᱷᱤᱭᱟᱹ ᱛᱷᱟᱱᱟ, ᱵᱤᱦᱟᱨ, ᱠᱤᱥᱟᱱᱜᱚᱸᱡᱽ ᱡᱮᱞᱟ ᱨᱮᱭᱟᱜ ᱵᱤᱦᱟᱨ ᱠᱷᱚᱱ᱾ ᱱᱚᱝᱠᱟ ᱜᱮ ᱫᱤᱥᱚᱢ ᱠᱷᱚᱵᱚᱨ ᱧᱮᱞ ᱛᱟᱵᱚ ᱟᱯᱮ ᱟᱹᱰᱤ ᱟᱭᱢᱟ ᱥᱟᱨᱦᱟᱣ ᱱᱚᱝᱠᱟ ᱫᱤᱥᱚᱢ ᱠᱷᱚᱵᱚᱨ ᱧᱮᱞ ᱵᱟᱲᱟᱭ ᱞᱟᱹᱜᱤᱫ ᱛᱮ᱾ ᱦᱮᱸ, ᱟᱨ ᱯᱮ ᱱᱟᱣᱟ ᱜᱮ ᱠᱷᱟᱱ ᱥᱟᱵᱥᱠᱨᱟᱭᱤᱵ ᱠᱟᱛᱟ ᱵᱚᱱ ᱯᱮ ᱟᱨ ᱥᱮᱭᱟᱨ ᱠᱟᱛᱟ ᱵᱚᱱ ᱯᱮ, ᱤᱱᱟᱹᱠᱷᱟᱱ ᱟᱵᱚᱣᱟᱜ ᱵᱷᱤᱭᱩᱡᱽ ᱠᱚ ᱵᱟᱲᱦᱟᱜ ᱛᱟᱵᱚᱱᱟ ᱟᱨ ᱱᱤᱭᱟᱹ ᱪᱮᱱᱮᱞ ᱠᱚ ᱞᱟᱹᱴᱩᱜ ᱛᱟᱵᱚᱱᱟ᱾